ᱨᱮᱜᱮᱧ ᱛᱟᱦᱮᱱᱟ, ᱚᱸᱰᱮ ᱜᱮ ᱛᱟᱦᱮᱱ ᱢᱮ᱾ ᱜᱚᱲᱚᱢ ᱛᱟᱹᱠᱤᱱ ᱫᱮᱡ ᱠᱤᱱᱟᱹ, ᱯᱷᱟᱸᱠᱟ ᱨᱮ ᱫᱮᱡ ᱞᱮᱱ ᱜᱮ ᱜᱚᱲᱚᱢ᱾ ᱚᱠᱚᱭ, ᱤᱧ ᱫᱮᱡᱚᱜᱼᱟ? ᱫᱟᱫᱩ, ᱦᱟᱯᱮ, ᱱᱩᱠᱤᱱ ᱠᱤᱱ ᱫᱮᱡ ᱞᱮᱱ ᱜᱮ᱾ ᱫᱮᱞᱟ, ᱯᱷᱟᱸᱠᱟᱣᱟᱜ ᱨᱮ ᱛᱟᱭᱚᱢᱚᱜ ᱠᱟᱱ ᱜᱮᱭᱟ᱾ ᱫᱮᱞᱟ ᱜᱚ᱾ ᱦᱮᱸ, ᱫᱮᱞᱟ᱾ ᱫᱮᱞᱟ᱾ ᱚᱱᱠᱟ ᱫᱮᱞᱟ᱾ ᱫᱮᱡᱚᱜ ᱢᱮ᱾ ᱦᱮᱸ, ᱟᱨ ᱚᱸᱰᱮ ᱫᱚ ᱡᱚᱛᱚ ᱜᱮᱞᱮ ᱩᱴᱤᱜᱼᱟ᱾ ᱫᱮᱞᱟ᱾ ᱛᱤᱱᱟᱹᱜ ᱦᱚᱲ ᱵᱚᱱ ᱦᱩᱭᱩᱜᱼᱟ? ᱩᱱᱤ ᱛᱚ, ᱩᱱᱠᱩ᱾ ᱟᱹᱞᱤᱧ ᱵᱟᱨ ᱦᱚᱲ ᱞᱤᱧ ᱫᱩᱲᱩᱵ ᱠᱟᱱᱟ᱾ ᱰᱨᱟᱭᱵᱷᱟᱨ ᱴᱷᱮᱱ ᱢᱤᱫᱴᱮᱡ᱾ ᱟᱨ ᱱᱩᱭ? ᱵᱟᱝ, ᱟᱹᱞᱤᱧ ᱱᱚᱸᱰᱮ ᱜᱮᱞᱤᱧ ᱫᱩᱲᱩᱵ ᱠᱟᱱᱟ᱾ ᱟᱨ ᱰᱨᱟᱭᱵᱷᱟᱨ ᱴᱷᱮᱱ ᱢᱤᱫ ᱦᱚᱲ᱾ ᱱᱚᱸᱰᱮ ᱦᱟᱸᱜ ᱯᱮ ᱥᱟᱦᱚᱵᱼᱟ᱾ ᱚᱠᱚᱭ ᱡᱚᱱᱟᱴᱟ ᱚᱠᱚᱭ? ব্যাগ পছন্দ, ব্যাগ পছন্দ। ᱦᱤᱡᱩᱜ ᱢᱮ ᱱᱚᱸᱰᱮ᱾ ᱦᱮᱸ, ᱦᱮᱸ᱾ ᱩᱱᱠᱩ ᱫᱚ ᱟᱯᱮ ᱢᱤᱫᱴᱷᱮᱡ᱾ ᱦᱮᱸ, ᱦᱮᱱᱟᱜ ᱠᱟᱱᱟ᱾ ᱫᱩᱲᱩᱵ ᱯᱮ ᱢᱟ, ᱚᱱᱠᱟ ᱞᱮ ᱫᱩᱲᱩᱵ ᱠᱟᱱᱟ᱾ ᱦᱮᱸ? ᱳᱠᱮ᱾ ᱟᱨ ᱩᱱᱠᱩ ᱵᱟ ᱛᱟᱠᱚ ᱠᱚ ᱫᱮᱡᱚᱜ ᱠᱟᱱᱟ᱾ পেছনে, পেছনে, ব্যাগ পেছনে। ᱟᱵᱚᱣᱟᱜ ᱠᱟᱱ ᱜᱮᱪᱚ ᱥᱮ, ᱡᱟᱦᱟᱸᱭ ᱜᱮᱪᱚ ᱦᱟᱸᱜ᱾ ᱜᱩᱡᱩᱜᱼᱟ ᱚᱸᱰᱮ ᱜᱮ᱾ ᱪᱟᱯᱟ, ᱪᱟᱯᱟ, ᱥᱟᱛ ᱡᱚᱱ ᱠᱚ ᱪᱟᱯᱟ ᱱᱟ᱾ ᱟᱯᱮ ᱯᱮ ᱫᱮᱡᱚᱜ ᱠᱟᱱᱟ ᱢᱟ᱾ ᱟᱨ ᱦᱚᱭ ᱠᱟᱱᱟ ᱠᱚ ᱡᱚᱛᱚ ᱦᱩᱭᱱᱟ᱾ ᱫᱮᱡᱚᱜ ᱢᱮ, ᱪᱚᱴ ᱨᱮ ᱫᱮᱡᱚᱜ ᱢᱮ᱾ ᱤᱧ ᱪᱚᱴ ᱨᱮ ᱫᱮᱡᱚᱜ ᱠᱟᱹᱱᱟᱹᱧ᱾ ᱵᱟᱝ᱾ ᱫᱮ, ᱤᱧ ᱴᱷᱮᱱ ᱟᱵᱚᱜ ᱢᱮ, ᱫᱮᱞᱟ᱾ ᱱᱚᱰᱮ ᱫᱮᱡᱚᱜ ᱢᱮ, ᱫᱮᱡᱚᱜ ᱢᱮ᱾ ᱚᱠᱟᱨᱮ? ᱪᱮᱫ? ᱚᱸᱰᱮ ᱞᱟᱜᱟ᱾ ᱠᱟᱹᱴᱤᱡ ᱞᱟᱦᱟ ᱨᱮ᱾ ᱦᱤᱡᱩᱜ ᱢᱮ, ᱦᱤᱡᱩᱜ ᱢᱮ, ᱵᱟᱝ, ᱦᱤᱡᱩᱜ ᱟᱢ ᱪᱩᱯᱪᱟᱯ᱾ ᱞᱟᱦᱟ ᱨᱮ, ᱴᱟᱱᱟ ᱛᱟᱢ᱾ ᱟᱨ ᱤᱧ ᱫᱚ ᱚᱠᱟᱨᱮ? ᱡᱷᱤᱡ ᱪᱮᱫ ᱠᱚ ᱪᱤᱠᱟᱹ ᱠᱟᱛᱮ? ᱟᱫᱚ ᱪᱤᱠᱟᱹᱛᱤᱧ ᱟᱬᱜᱚᱱᱟ ᱚᱱᱟ? ᱡᱷᱤᱡ, ᱡᱷᱤᱡ᱾ ᱵᱟᱹᱧ ᱵᱟᱲᱟᱭᱟ᱾ ᱟᱞᱚᱢ ᱤᱭᱟᱹᱭᱟ᱾ ᱡᱳᱨ ᱵᱟᱠᱚ, ᱚ ᱵᱟᱵᱟ᱾ ᱞᱟᱦᱟ ᱨᱮ ᱦᱤᱡᱩᱜ ᱢᱮ, ᱫᱮᱞᱟ᱾ ᱟᱵᱮᱱ ᱜᱮᱛᱚ ᱞᱟᱦᱟ ᱨᱮᱵᱮᱱ ᱫᱩᱲᱩᱵ ᱠᱚᱜᱼᱟ, ᱟᱵᱮᱱ᱾ ᱚᱠᱚᱭ ᱱᱚᱰᱮ ᱟᱢᱟᱜ ᱫᱩᱲᱩᱵ ᱦᱩᱭᱩᱜᱼᱟ? ᱵᱟᱝ, ᱤᱧ ᱜᱮ ᱱᱚᱰᱮ ᱫᱩᱲᱩᱵ᱾ তোমরা চারজন হয়ে গেছে, এখানে ধরবে এবারে। ᱤᱧ ᱫᱮᱡᱚᱜᱼᱟ ᱱᱚᱰᱮ᱾ ᱫᱮᱞᱟ ᱵᱮᱠ ᱥᱟᱭᱤᱰ ᱨᱮ᱾ ᱦᱮᱸ, ᱦᱮᱸ, ᱚᱸᱰᱮ ᱫᱮᱡᱚᱜ ᱵᱮᱱ ᱵᱟᱨ ᱦᱚᱲ ᱟᱛᱮ᱾ ᱟᱨ ᱤᱧ ᱫᱚ? ᱱᱚᱰᱮ ᱦᱤᱡᱩᱜ ᱢᱮ, ᱫᱮᱞᱟ᱾ ᱱᱚᱰᱮ ᱦᱤᱡᱩᱜ ᱢᱮ᱾ ᱞᱟᱦᱟ ᱫᱩᱲᱩᱵ ᱢᱮ᱾ ᱮᱫᱤᱠᱮ, ᱮᱫᱤᱠᱮ᱾ ᱪᱟᱞᱟᱜ ᱯᱮ ᱛᱚ᱾ ᱮᱫᱤᱠᱮ᱾ ও বাবুকে ভিতরে ঢুকাও। ও।